Wykończacza, cukuć. ᱜᱮᱭᱟᱵᱚᱱ ᱴᱤ ᱜᱟᱨᱰᱮᱱ ᱨᱮ ᱪᱮᱫ ᱠᱚ ᱧᱟᱢᱚᱜ ᱜᱮᱭᱟ? ᱥᱩᱫᱷᱩ ᱪᱮᱫ ᱦᱚᱸ ᱵᱟᱝᱟ, ᱥᱩᱫᱷᱩ ᱱᱚᱜᱼᱚ ᱱᱚᱝᱠᱟ ᱯᱟᱹᱪᱷᱞᱟᱹ ᱨᱮ ᱟᱹᱰᱤ ᱪᱮᱦᱨᱟ ᱥᱤᱱᱟᱨᱤ, ᱤᱱᱟᱹᱜᱮ᱾ ᱛᱚ ᱱᱚᱜᱼᱚᱭ ᱛᱟᱨᱟᱝ᱾ ᱱᱚᱜᱼᱚᱭ ᱛᱟᱨᱟᱝ ᱪᱟᱨᱤᱫᱤᱠᱮ ᱪᱟ ᱟᱨ ᱪᱟ᱾ এই যে পাপান, এই যে বাবান, এ বাবান, তাকা। ᱱᱚᱜᱼᱚᱭ ᱪᱟᱨᱤᱫᱤᱠᱮ ᱪᱟ ᱵᱟᱜᱟᱱ᱾ আছে তো, সে তো আছে। 25,000 টাকা, সব থেকে দামি চা হচ্ছে তোমার 10 লাখ টাকা। ᱦᱟᱱᱮ ᱛᱤᱱᱟᱹᱜ ᱜᱟᱱ ᱚᱲᱟᱜ ᱫᱩᱣᱟᱹᱨ᱾ ᱪᱮᱫ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱤᱧ ᱛᱚ ᱟᱹᱰᱤ ᱪᱮᱦᱨᱟᱧ ᱧᱮᱞᱮᱫᱼᱟ, ᱦᱟᱯᱮ ᱡᱩᱢ ᱠᱟᱛᱮᱧ ᱫᱮᱠᱷᱟᱣ ᱟᱵᱚᱱ ᱠᱟᱱᱟ᱾ ᱦᱟᱱᱮ ᱛᱟᱨᱟ ᱟᱨᱚ ᱦᱟᱱᱮ ᱦᱟᱸᱰᱮ ᱚᱲᱟᱜ, ᱵᱟᱯᱨᱮ ᱵᱟᱯ, ᱱᱚᱜᱼᱚ ᱱᱟ ᱠᱚᱨᱮ ᱚᱲᱟᱜ ᱮᱛᱚ ᱪᱮᱦᱨᱟ ᱧᱮᱞᱚᱜ ᱠᱟᱱᱟ᱾ এখানে সেখানে ঘর আছে দেখছো না? ᱱᱚᱜᱼᱚᱭ ᱠᱚ᱾ উল্টে গিয়ে কোথায় না, উল্টে গেলে তো সব শেষ হয়ে যাবে। ᱦᱟᱱᱮ ᱦᱟᱱᱮ ᱪᱮᱛᱟᱱ ᱨᱮᱞᱮ ᱛᱟᱦᱮᱸ ᱠᱟᱱᱟ, ᱞᱟᱛᱟᱨ ᱞᱮ ᱟᱬᱜᱚ ᱠᱟᱱᱟ ᱦᱟᱱᱮ ᱦᱟᱱᱠᱟᱛᱮ᱾ এখানে পারমিশন নিতে হবে, লোকাল ইয়ের পারমিশন তোকে। পৌরসভার পারমিশন নিতে হবে। সবাই যেখানে সেখানে ঘর করতে পারবে না। ᱱᱤᱛᱚᱜ ᱨᱟᱠᱟᱵ ᱠᱟᱱᱟᱞᱮ ᱟᱨᱚ ᱪᱮᱛᱟᱱ ᱥᱮᱱ᱾ ᱧᱮᱞ ᱫᱟᱲᱮᱭᱟᱜ ᱠᱟᱱᱟ ᱵᱚᱱ ᱥᱤᱱᱟᱨᱤ ᱪᱮᱫ ᱪᱮᱦᱨᱟ ᱧᱮᱞᱚᱜ ᱠᱟᱱᱟ᱾ ᱦᱟᱱᱮ ᱦᱟᱸᱰᱮ ᱥᱮᱨᱮᱧ ᱥᱟᱰᱮ ᱠᱟᱱᱟ᱾ ᱦᱟᱱᱮ ᱪᱮᱛᱟᱱ ᱨᱮ ᱚᱲᱟᱜ ᱫᱚ ᱯᱟᱦᱟᱲ ᱯᱚᱨᱵᱚᱛ ᱜᱮ ᱠᱷᱟᱹᱞᱤ᱾ ᱦᱮᱞᱳ ᱜᱟᱭᱤᱥ, ᱟᱨ ᱱᱚᱜᱼᱚᱭ ᱛᱟᱞᱟᱝ ᱡᱟᱯᱟᱱᱤ ᱴᱮᱢᱯᱮᱞ, ᱢᱟᱱᱮ ᱵᱩᱫᱽᱫᱷᱚ ᱴᱮᱢᱯᱮᱞ᱾ ᱵᱩᱫᱽᱫᱷᱚ ᱴᱮᱢᱯᱮᱞ᱾ ᱟᱨ ᱱᱚᱣᱟ ᱫᱚ? ᱯᱤᱥ ᱯᱮᱜᱳᱰᱟ, ᱦᱟᱱᱮ ᱚᱱᱟᱴᱟᱜ ᱯᱤᱥ ᱯᱮᱜᱳᱰᱟ᱾ ᱪᱮᱫ ᱠᱚ ᱞᱟᱹᱭᱟ? ᱯᱤᱥ ᱯᱮᱜᱳᱰᱟ᱾ ᱯᱤᱥ ᱯᱮᱜᱳᱰᱟᱱ? ᱪᱮᱫ ᱯᱤᱥ ᱯᱮ, ᱚᱱᱟ ᱢᱤᱫᱴᱟᱝ ᱢᱚᱱᱫᱤᱨ᱾ ᱡᱟᱭᱦᱳᱠ, ᱵᱩᱫᱽᱫᱷᱚ ᱢᱚᱱᱫᱤᱨ ᱱᱚᱜᱼᱚᱭ ᱢᱤᱫᱴᱟᱝ, ᱱᱚᱜᱼᱚᱭ ᱵᱚᱦᱚᱜ ᱴᱷᱮᱱ᱾ ᱟᱨ ᱱᱚᱜᱼᱚᱭ ᱛᱟᱞᱟᱝ ᱡᱟᱯᱟᱱᱤ ᱴᱮᱢᱯᱮᱞ᱾ ᱛᱚ ᱱᱚᱜᱼᱚᱭ ᱱᱤᱛᱚᱜ ᱦᱮᱡ ᱦᱩᱭᱱᱟ ᱱᱚᱰᱮ, ᱱᱤᱭᱟᱹ ᱜᱮ ᱞᱟᱥᱴ᱾ ᱱᱤᱛᱚᱜ ᱫᱚ ᱟᱫᱚ ᱯᱩᱨᱟᱹᱴᱟ ᱧᱮᱞ ᱠᱟᱛᱮ ᱟᱫᱚ ᱚᱲᱟᱜ ᱥᱮᱱ ᱞᱮ ᱪᱟᱞᱟᱜᱼᱟ᱾ ᱛᱚ ᱱᱚᱜᱼᱚᱭ ᱱᱤᱛᱚᱜ ᱱᱚᱣᱟ ᱧᱮᱞ ᱦᱩᱭᱩᱜ ᱞᱟᱹᱜᱤᱫ, ᱵᱷᱤᱛᱤᱨ ᱥᱮᱱ ᱵᱚᱞᱚ ᱦᱩᱭᱩᱜ ᱞᱟᱹᱜᱤᱫ᱾ ᱪᱚᱞᱚ ᱧᱮᱞᱟᱵᱚᱱ᱾ ᱱᱚᱜᱼᱚᱭ ᱱᱤᱛᱚᱜ ᱡᱟᱯᱟᱱᱤ ᱴᱮᱢᱯᱮᱞ᱾ ᱟᱹᱰᱤᱜᱟᱱ ᱜᱮ ᱵᱷᱤᱰᱤᱭᱳ ᱛᱩᱞᱟᱹᱣ ᱦᱩᱭ ᱞᱮᱱᱟ, ᱛᱚ ᱢᱮᱢᱳᱨᱤ ᱠᱷᱚᱱ ᱜᱮ ᱟᱹᱰᱤᱜᱟᱱ ᱵᱷᱤᱰᱤᱭᱳ ᱰᱤᱞᱤᱴ ᱮᱱᱟ᱾ ᱛᱚ ᱡᱟᱦᱟᱸ ᱛᱤᱱᱟᱹᱜ ᱛᱟᱦᱮᱸ ᱠᱟᱱᱟ ᱚᱱᱟᱜᱮ ᱟᱯᱮ ᱴᱷᱮᱱ ᱱᱚᱜᱼᱚᱭ ᱱᱤᱛᱚᱜ ᱥᱮᱭᱟᱨ ᱦᱩᱭᱩᱜ ᱠᱟᱱᱟ᱾ ᱯᱤᱥ ᱯᱮᱜᱳᱰᱟ ᱥᱟᱭᱤᱴ ᱥᱤᱱ᱾ ᱱᱚᱜᱼᱚ ᱱᱚᱝᱠᱟ ᱜᱮᱠᱚ ᱢᱟᱜᱽ ᱜᱮᱭᱟ ᱥᱮ ᱫᱟᱨᱮ? ᱪᱮᱫ ᱞᱮᱠᱟ ᱢᱟᱜᱽ ᱜᱮᱭᱟ? ᱚᱱᱟ ᱠᱚᱫᱚ ᱠᱚ ᱢᱟᱜ ᱟᱠᱟᱜᱼᱟ᱾ ᱦᱳᱭ᱾ ᱡᱟᱛᱮ ᱵᱮᱥᱤ ᱵᱟᱝ ᱦᱟᱭᱤᱴ ᱵᱟᱝ ᱤᱭᱟᱹᱜ ᱢᱟ᱾ ᱪᱟᱞᱟᱜ ᱟᱞᱟᱝ ᱥᱮ ᱵᱟᱝ? ᱚᱱᱛᱮ ᱫᱚ ᱪᱮᱫ ᱢᱮᱱᱟᱜᱼᱟ? ᱪᱚᱞᱚ᱾ ᱱᱚᱜᱼᱚᱭ᱾ ᱯᱩᱨᱟᱹ ᱟᱹᱪᱩᱨ ᱠᱟᱛᱮ ᱞᱟᱝ ᱧᱮᱞ ᱠᱮᱭᱟ ᱪᱮᱫ ᱠᱚ ᱢᱮᱱᱟᱜᱼᱟ᱾ ᱥᱮᱞᱯᱷᱤ ᱴᱟᱭᱤᱢ ᱨᱮᱜᱮ ᱱᱚᱜᱼᱚᱭ ᱱᱤᱛᱚᱜ ᱢᱤᱫ ᱦᱚᱲ ᱥᱟᱶ ᱧᱟᱯᱟᱢ ᱦᱩᱭᱱᱟ᱾ ᱟᱹᱰᱤ ᱥᱟᱺᱜᱤᱧ ᱠᱷᱚᱱᱮ ᱦᱮᱡ ᱟᱠᱟᱱᱟ, ᱟᱢᱮᱨᱤᱠᱟ ᱠᱷᱚᱱ᱾ ᱛᱚ ᱢᱚᱱᱮ ᱠᱮᱜᱼᱟ ᱞᱤᱧ, ᱪᱚᱞᱚ ᱱᱩᱭ ᱥᱟᱶ ᱦᱚᱸ ᱢᱤᱫᱴᱟᱝ ᱥᱮᱞᱯᱷᱤ ᱢᱟ ᱫᱚᱨᱠᱟᱨ ᱠᱟᱱ ᱜᱮ, ᱟᱹᱰᱤ ᱥᱟᱺᱜᱤᱧ ᱠᱷᱚᱱᱮ ᱦᱮᱡ ᱟᱠᱟᱱᱟ᱾ मैडम, मैडम, हम लोग एक बार। चलिए, अभी ये लोग सेकंड ग्रुप है भाई। आइए, हम लोग बस भी जा रहा हूँ। आइए, एक राउंड में इधर आइए भाई, इधर आइए। ᱫᱤᱥᱟᱹ ᱫᱤᱥᱟᱹ ᱛᱮᱫᱚ ᱡᱷᱚᱛᱚᱢ ᱨᱚᱲ ᱫᱟᱲᱮᱭᱟᱜᱼᱟ᱾ ᱤᱧ ᱟᱹᱰᱤ ᱢᱚᱡᱽ ᱯᱤᱠᱪᱟᱨ, ᱟᱹᱰᱤ ᱢᱚᱡᱽ ᱢᱟᱱᱮ ᱪᱷᱚᱵᱤ ᱠᱚ ᱤᱭᱟᱹ ᱠᱟᱜᱼᱟ, ᱫᱷᱮᱭᱟᱱᱮᱜᱼᱟᱭ ᱵᱩᱫᱽᱫᱷᱚ, ᱡᱚᱛᱚ ᱦᱚᱲ ᱠᱚ ᱫᱷᱮᱭᱟᱱᱮᱜᱼᱟ᱾ ᱟᱨ ᱱᱚᱰᱮ ᱫᱚ ᱠᱟᱹᱴᱤᱡ ᱤᱭᱟᱹ ᱴᱟᱭᱤᱯ ᱵᱩᱡᱷᱟᱹᱜ ᱠᱟᱱᱟ, ᱨᱟᱠᱠᱷᱚᱥ ᱴᱟᱭᱤᱯ᱾ ᱱᱟᱣᱟ ᱠᱚ ᱨᱚᱝ ᱠᱟᱜᱼᱟ, ᱟᱹᱰᱤ ᱡᱳᱨ ᱛᱤᱨᱮ ᱞᱟᱴᱷᱟᱜ ᱠᱟᱱᱟ᱾ ᱥᱤᱱ ᱠᱷᱩᱵ ᱫᱟᱨᱩᱱ ᱥᱤᱱ, ᱫᱟᱨᱩᱱ ᱵᱩᱡᱷᱟᱹᱜ ᱠᱟᱱᱟ᱾ ᱢᱮᱫ ᱛᱮ ᱡᱟᱦᱟᱸ ᱧᱮᱞᱚᱜᱼᱟ, ᱚᱱᱟ ᱫᱚ ᱠᱮᱢᱮᱨᱟ ᱨᱮ ᱩᱱᱟᱹᱜ ᱪᱮᱦᱨᱟ ᱵᱟᱝ ᱵᱩᱡᱷᱟᱹᱜ ᱠᱟᱱᱟ᱾ ᱟᱨ ᱱᱚᱰᱮ ᱫᱚ ᱫᱷᱮᱭᱟᱱᱮᱜᱼᱟᱭ ᱵᱩᱫᱽᱫᱷᱚ ᱫᱮᱵ ᱟᱵᱟᱨ ᱥᱮᱭ᱾ ᱟᱨ ᱱᱚᱰᱮ ᱫᱚ ᱜᱷᱚᱲᱟ ᱛᱮ ᱯᱚᱨᱤᱱᱟᱢ, ᱥᱤᱫᱽᱫᱷᱟᱨᱛᱷᱚ ᱯᱚᱨᱤᱱᱟᱢ, ᱢᱚᱦᱟᱯᱚᱨᱤᱱᱟᱢ᱾ ᱫᱟᱨᱩᱱ ᱢᱤᱫᱴᱟᱝ ᱤᱭᱟᱹ ᱠᱚ ᱠᱚᱨᱟᱣ ᱟᱠᱟᱫᱟ, ᱫᱟᱨᱩᱱ᱾ ᱯᱩᱨᱟᱹ ᱫᱷᱤᱨᱤ ᱨᱮᱱᱟᱜ ᱠᱟᱱᱟ ᱱᱚᱣᱟ ᱫᱚ᱾ ᱡᱚᱛᱚ ᱟᱞᱟᱫᱟ ᱟᱞᱟᱫᱟ ᱯᱤᱠᱪᱟᱨ, ᱟᱞᱟᱫᱟ ᱟᱞᱟᱫᱟ ᱛᱷᱤᱢ, ᱠᱟᱨᱚᱱ ᱢᱮᱱᱟᱜᱼᱟ᱾ ᱵᱷᱟᱞᱮ, ᱫᱟᱨᱩᱱ, ᱫᱟᱨᱩᱱ᱾ ᱱᱚᱣᱟ ᱫᱚ ᱵᱚᱪᱷᱚᱨ ᱯᱚᱨ ᱵᱚᱪᱷᱚᱨ ᱛᱟᱦᱮᱱᱟ, ᱡᱟ ᱠᱚ ᱡᱩᱛ ᱟᱠᱟᱫᱼᱟ, ᱱᱤᱝᱠᱟᱹ ᱜᱮ ᱫᱷᱤᱨᱤ ᱨᱮᱱᱟᱜ᱾ ᱱᱚᱣᱟ ᱫᱚ ᱥᱟᱫᱷᱟᱨᱚᱱ ᱯᱟᱧᱡᱟᱨᱤᱠᱟ ᱥᱩᱛᱨᱚ᱾ ᱯᱟᱦᱟᱲ ᱨᱮ ᱪᱮᱛᱟᱱ ᱨᱮ ᱫᱷᱮᱭᱟᱱᱮᱜᱼᱟ ᱠᱚ᱾ ᱟᱨ ᱰᱤᱡᱟᱭᱤᱱ ᱥᱮᱨᱚᱠᱚᱢ ᱟᱹᱰᱤ ᱢᱟᱨᱟᱝ ᱜᱷᱚᱱᱴᱟ᱾ ᱟᱨ ᱦᱟᱹᱛᱤ ᱛᱮᱠᱚ ᱪᱟᱞᱟᱜ ᱠᱟᱱᱟ᱾ ᱦᱟᱹᱛᱤ ᱨᱮ ᱫᱮᱡ ᱠᱟᱛᱮ ᱦᱚᱸ ᱴᱷᱤᱞᱤ ᱠᱚ ᱫᱤᱯᱤᱞ ᱠᱟᱜᱼᱟ᱾ ᱯᱟᱭᱤᱱ ᱫᱟᱨᱮ, ᱡᱷᱟᱹᱵᱩ ᱫᱟᱨᱮ, ᱱᱚᱣᱟ ᱫᱚ ᱡᱷᱟᱹᱵᱩ ᱫᱟᱨᱮ, ᱡᱷᱟᱣ ᱜᱟᱪᱷ᱾ ᱠᱩᱴᱨᱟᱹᱣ ᱠᱟᱜ ᱠᱚ ᱡᱟᱛᱮ ᱵᱟᱝ ᱧᱩᱨᱩᱜ ᱢᱟ, ᱢᱩᱨᱞᱩ ᱠᱟᱜ ᱠᱚ᱾ ᱫᱷᱤᱨᱤ ᱨᱮᱱᱟᱜ ᱚᱥᱟᱫᱷᱟᱨᱚᱱ ᱰᱤᱡᱟᱭᱤᱱ, ᱚᱥᱟᱫᱷᱟᱨᱚᱱ᱾ ᱱᱚᱣᱟ ᱫᱚ Gift of Mango Grove by Amrapali, Vaishali. ᱩᱞ ᱫᱟᱨᱮ ᱞᱟᱛᱟᱨ ᱨᱮ ᱵᱩᱫᱽᱫᱷᱚ ᱵᱚᱸᱜᱟᱭ ᱫᱷᱮᱭᱟᱱᱮᱜᱼᱟ᱾ We cannot go inside. Inside, ये तो gate, no gate, there is no door. Labour are saying there is no door to go inside, as there is empty, nothing there inside. ᱢᱟᱡᱟᱱ ᱥᱮᱱ ᱫᱚ ᱢᱚᱞ ᱥᱮᱱ ᱫᱟᱬᱟᱱ ᱪᱟᱞᱟᱣ ᱦᱩᱭᱩᱜᱼᱟ᱾ ᱛᱮᱦᱮᱧ ᱜᱮ ᱫᱟᱨᱡᱤᱞᱤᱝ ᱨᱮ ᱞᱟᱥᱴ ᱛᱟᱞᱮ᱾ ᱟᱫᱚ ᱜᱟᱯᱟ ᱥᱮᱛᱟᱜ ᱫᱚ ᱟᱨᱚ ᱮᱴᱟᱜ ᱡᱟᱭᱜᱟ ᱨᱮᱞᱮ ᱪᱟᱞᱟᱜᱼᱟ᱾ ᱛᱚ ᱚᱱᱟ ᱫᱚ ᱱᱟᱦᱟᱜ ᱵᱞᱚᱜ ᱨᱮᱜᱮ ᱱᱟᱦᱟᱜ ᱵᱚᱱ ᱵᱟᱲᱟᱭ ᱧᱟᱢᱟ᱾ ᱛᱚ ᱛᱮᱦᱮᱧ ᱜᱮ ᱞᱟᱥᱴ ᱛᱟᱞᱮ ᱫᱟᱨᱡᱤᱞᱤᱝ ᱨᱮ, ᱡᱟ ᱫᱟᱬᱟᱱ ᱨᱮᱱᱟᱜ ᱫᱚ ᱛᱮᱦᱮᱧ ᱜᱮ ᱫᱟᱬᱟ ᱪᱟᱵᱟ ᱠᱮᱜᱼᱟ ᱞᱮ᱾ ᱛᱮᱦᱮᱧ ᱞᱮᱠᱟ ᱫᱚ ᱢᱩᱪᱟᱹᱫ ᱮᱱᱟ, ᱟᱫᱚ ᱡᱚᱢ ᱧᱩᱭ ᱦᱩᱭᱩᱜᱼᱟ, ᱨᱮᱥᱴ ᱦᱩᱭᱩᱜᱼᱟ, ᱛᱟᱨᱯᱚᱨ ᱢᱮᱞ ᱥᱮᱫ ᱫᱟᱬᱟ ᱵᱟᱲᱟᱭ ᱦᱩᱭᱩᱜᱼᱟ᱾ ᱦᱳᱭ, ᱢᱮᱞ ᱥᱮᱫ ᱫᱟᱬᱟ ᱵᱟᱲᱟᱭ ᱦᱩᱭᱩᱜᱼᱟ᱾ ᱟᱹᱰᱤ ᱥᱚᱥᱛᱟ ᱥᱚᱥᱛᱟ ᱡᱟᱢᱟ ᱯᱮᱱᱴ ᱧᱟᱢᱚᱜ ᱜᱮᱭᱟ, ᱚᱸᱰᱮ ᱠᱷᱚᱱ ᱜᱮ ᱱᱚᱣᱟᱧ ᱦᱟᱛᱟᱣ ᱟᱠᱟᱫᱼᱟ᱾ ᱟᱹᱰᱤ ᱠᱚᱢ ᱛᱮ᱾ ᱢᱤᱥᱟ ᱯᱮ ᱡᱩᱫᱤ ᱵᱟᱯᱮ ᱧᱮᱞᱟ ᱫᱷᱤᱱᱟᱹᱝ ᱴᱟᱭᱤᱢ ᱟᱜ ᱵᱞᱚᱜ᱾ ᱦᱳᱭ᱾ ᱛᱚ ᱪᱚᱞᱚ, ᱞᱟᱡ ᱨᱮ ᱫᱚᱢᱮ ᱪᱩᱴᱤᱭᱟᱹ ᱨᱮᱸᱜᱮᱡ ᱟᱠᱟᱱᱟ, ᱫᱟᱹᱲ ᱵᱟᱲᱟᱜ ᱠᱟᱱᱟᱭ ᱞᱟᱡ ᱨᱮ ᱪᱩᱴᱤᱭᱟᱹ᱾ ᱛᱚ ᱡᱟᱦᱟᱱᱟᱜ ᱡᱚᱢ ᱦᱩᱭᱩᱜᱼᱟ, ᱡᱚᱢ ᱠᱟᱛᱮ ᱢᱚᱞ ᱨᱮ ᱪᱟᱞᱟᱜ ᱦᱩᱭᱩᱜᱼᱟ᱾ ᱱᱚᱜᱼᱚ ᱱᱤᱛᱚᱜ ᱱᱚᱣᱟ ᱠᱚ ᱧᱮᱞ ᱵᱟᱲᱟ ᱠᱟᱛᱮ ᱟᱫᱚ ᱦᱳᱴᱮᱞ ᱥᱮᱱ ᱨᱩᱣᱟᱹᱲ ᱦᱩᱭᱩᱜᱼᱟ᱾ ᱱᱚᱜᱼᱚ ᱱᱤᱛᱚᱜ ᱟᱫᱚ ᱦᱳᱴᱮᱞ ᱥᱮᱱ ᱞᱮ ᱨᱩᱣᱟᱹᱲ ᱠᱟᱱᱟ᱾